ᱢᱮᱱ ᱨᱮᱭᱟᱜ ᱟᱭᱢᱟ ᱢᱮᱱᱟᱜᱼᱟ᱾ ᱟᱵᱚᱣᱟᱜ ᱟᱹᱨᱤᱪᱟᱹᱞᱤ, ᱜᱚᱡᱚᱜ, ᱢᱟᱱᱮ ᱡᱟᱱᱟᱢᱚᱜ ᱠᱷᱚᱱ ᱜᱚᱡᱚᱜ ᱦᱟᱹᱵᱤᱡ ᱨᱮᱭᱟᱜ ᱚᱠᱟ ᱥᱮᱨᱣᱟ ᱢᱮᱱᱟᱜ ᱛᱟᱵᱚᱱ, ᱥᱮᱨᱣᱟ ᱢᱟᱱᱮ ᱨᱮᱸᱜᱮᱡ ᱱᱟᱪᱟᱨ ᱦᱚᱲ, ᱟᱱᱯᱟᱲ ᱦᱚᱲ ᱜᱮᱠᱚ ᱫᱷᱚᱨᱚᱢ ᱮᱫᱟ, ᱟᱨ ᱫᱷᱚᱨᱚᱢ ᱨᱮᱭᱟᱜ ᱥᱤᱵᱟᱹᱲ ᱥᱟᱸᱰᱟᱥᱤ ᱠᱚ ᱚᱰᱟᱣ ᱮᱫᱟ, ᱥᱮ ᱵᱟᱝ? ᱥᱤᱵᱟᱹᱲ ᱥᱟᱸᱰᱟᱥᱤ, ᱫᱷᱚᱨᱚᱢ ᱟᱨ ᱨᱟᱡᱽᱱᱤᱛᱤ ᱫᱚ ᱮᱢᱚᱱ ᱡᱟᱭᱜᱟ ᱨᱮ ᱯᱚᱨᱤᱥᱛᱷᱤᱛᱤ ᱨᱮ ᱠᱚ ᱟᱹᱜᱩ ᱠᱟᱫᱟ, ᱥᱤᱵᱟᱹᱲ ᱥᱟᱸᱰᱟᱥᱤ ᱠᱟᱱᱟ ᱠᱤᱱᱛᱩ᱾ ᱦᱮᱸ, ᱢᱟᱱᱮ ᱠᱟᱹᱢᱤ ᱵᱮᱜᱚᱨ ᱡᱚᱢ, ᱠᱚᱨᱚᱢ ᱵᱮᱜᱚᱨ ᱫᱷᱚᱨᱚᱢ ᱵᱟᱹᱱᱩᱜ, ᱠᱟᱹᱢᱤ ᱵᱮᱜᱚᱨ ᱡᱚᱢ᱾ ᱥᱚᱝᱵᱤᱫᱷᱟᱱ ᱛᱟᱞᱟᱛᱮ ᱥᱚᱢᱟᱡᱽ ᱨᱮᱜᱮ ᱵᱚᱭᱦᱟ ᱡᱩᱲᱩ ᱛᱟᱢ ᱫᱚ᱾ ᱡᱩᱲᱩ ᱚᱠᱟᱨᱮ ᱢᱮᱱᱟᱜᱼᱟ? ᱥᱚᱢᱟᱡᱽ ᱨᱮ᱾ ST ᱧᱩᱛᱩᱢ ᱛᱮ ᱥᱟᱨᱴᱤᱯᱷᱤᱠᱮᱴ ᱩᱫᱩᱜ ᱠᱟᱛᱮ ᱟᱨ ᱠᱚ ᱞᱟᱹᱭᱮᱫ ᱠᱟᱱᱟ, ᱡᱟ ᱠᱚᱨᱮ ᱪᱚ, ᱢᱩᱭ ᱠᱚᱨᱮ ᱪᱚ, ᱯᱚᱲᱤ ᱯᱟᱲᱤ ᱪᱚ᱾ ᱟᱭᱢᱟᱭ ᱯᱟᱲᱦᱟᱣ ᱠᱟᱱᱟ ᱟᱵᱚᱨᱮᱱ ᱢᱟᱹᱭ ᱫᱚ, ᱵᱟᱹᱵᱩ ᱫᱚ, ᱢᱚᱬᱮ ᱡᱟᱵᱟ ᱪᱟᱹᱠᱨᱤᱭᱮᱫᱟᱭ ᱵᱮᱴᱟ, ᱦᱟᱢ ᱠᱷᱩᱥ ᱛᱚ ᱫᱩᱱᱤᱭᱟ ᱠᱷᱩᱥ, ᱮᱨᱟᱢ ᱧᱮᱞᱮ ᱛᱟᱭᱟ ᱪᱚᱨᱚᱠ ᱪᱤᱠᱟᱹᱲ ᱦᱟᱭ᱾ ᱵᱟᱥ, ᱟᱭᱨᱮ, ᱦᱟᱢᱟᱨᱟ, ᱤᱧᱟᱹᱜ ᱚᱲᱟᱜ, ᱤᱧᱟᱹᱜ ᱫᱩᱣᱟᱹᱨ, ᱤᱧᱨᱮᱱ, ᱤᱧᱟᱹᱜ ᱜᱟᱹᱰᱤ, ᱡᱚᱛᱚ ᱠᱤᱪᱷᱩ ᱤᱧ ᱱᱤᱭᱮ ᱛᱮ ᱵᱮᱥᱛᱚ ᱢᱮᱱᱟᱜ ᱠᱚᱣᱟ᱾ ᱥᱚᱢᱟᱡᱽ ᱱᱤᱭᱮ ᱛᱮᱫᱚ ᱵᱟᱝ᱾ ᱚᱠᱟ ᱥᱚᱢᱟᱡᱽ ᱛᱮ ᱟᱵᱚ ᱡᱩᱲᱩ ᱵᱚᱱ ᱧᱟᱢ ᱠᱟᱜ, ᱚᱠᱟ ᱥᱚᱢᱟᱡᱽ ᱱᱤᱭᱮ ᱛᱮ ᱛᱮᱦᱮᱧ ᱵᱟᱧᱪᱟᱣ ᱢᱮᱱᱟᱜ ᱵᱚᱱ, ᱚᱠᱟ ᱡᱟᱱᱟᱢ ᱠᱷᱚᱱ ᱜᱚᱡᱚᱜ ᱦᱟᱹᱵᱤᱡ ᱨᱮᱭᱟᱜ ᱥᱮᱨᱣᱟ ᱵᱚᱱ ᱠᱚᱨᱟᱣ ᱟᱹᱜᱩᱭᱮᱫ ᱠᱟᱱ, ᱵᱟᱲᱟᱭᱟᱯᱮ ᱡᱮ ᱜᱚᱡᱚᱜ ᱛᱮ ᱞᱮᱸᱜᱟ ᱛᱤ ᱫᱚ ᱛᱤ ᱨᱮᱠᱚ ᱠᱟᱹᱢᱤ ᱨᱮᱠᱚ ᱞᱟᱜᱟᱣᱟ? ᱟᱭᱢᱟ ᱦᱚᱲ ᱜᱮ ᱵᱟᱠᱚ ᱵᱟᱲᱟᱭᱟ, ᱢᱟᱹᱡᱷᱤ ᱠᱩᱞᱤ ᱠᱚᱯᱮ ᱱᱟᱦᱟᱜ, ᱵᱟᱠᱚ ᱵᱟᱲᱟᱭᱟ ᱞᱮᱸᱜᱟ ᱛᱤ ᱛᱤᱱ ᱥᱚᱢᱚᱭ ᱠᱚ ᱵᱮᱵᱚᱦᱟᱨᱟ ᱢᱤᱫᱴᱮᱱ ᱢᱟᱱᱣᱟᱣᱟᱜ ᱡᱤᱵᱚᱱ ᱨᱮ᱾ ᱚᱠᱟ ᱠᱟᱹᱢᱤ ᱫᱚ ᱢᱤᱫ ᱫᱷᱟᱣ ᱜᱮ ᱦᱩᱭᱩᱜᱼᱟ, ᱫᱩᱵᱟᱨᱟ ᱫᱚ ᱵᱟᱝ ᱨᱩᱣᱟᱹᱲᱟ, ᱚᱱᱟ ᱠᱟᱹᱢᱤ ᱫᱚ ᱞᱮᱸᱜᱟ ᱛᱤ ᱛᱮᱠᱚ ᱤᱥᱛᱮᱢᱟᱞᱟ᱾ ᱥᱚᱦᱨᱟᱭ ᱵᱚᱸᱜᱟ 2023 ᱨᱮᱭᱟᱜ ᱚᱠᱟ ᱱᱮᱰᱟ ᱜᱚᱴᱟ, ᱱᱤᱭᱟᱹ ᱵᱷᱟᱨᱚᱛ ᱫᱤᱥᱚᱢ ᱨᱮᱱ ᱟᱹᱫ ᱨᱮᱱ ᱟᱹᱜᱤᱞ ᱱᱩᱠᱩ ᱟᱹᱫᱤᱢ ᱟᱹᱫᱤᱵᱟᱹᱥᱤ 850 ᱴᱤ ᱡᱟᱹᱛ ᱨᱮᱱ ᱢᱤᱫ ᱵᱤᱨᱟᱹᱫᱟᱹᱞᱤ ᱱᱩᱠᱩ ᱥᱟᱱᱛᱟᱞ ᱥᱮ ᱟᱵᱚ ᱦᱚᱲ ᱦᱚᱯᱚᱱ ᱢᱮᱱᱛᱮᱵᱚᱱ ᱞᱮᱠᱷᱟᱜ ᱠᱟᱱ ᱱᱮᱰᱮ ᱟᱵᱚ ᱥᱟᱱᱛᱟᱞ ᱡᱟᱹᱛ ᱵᱚᱨᱛᱚᱢᱟᱱ ᱯᱚᱨᱤᱥᱛᱷᱤᱛᱤ ᱨᱮ ᱵᱟᱹᱭ ᱵᱟᱹᱭ ᱛᱮ ᱚᱠᱟ ᱡᱟᱭᱜᱟ ᱨᱮᱵᱚᱱ ᱥᱮᱴᱮᱨᱚᱜ ᱠᱟᱱᱟ, ᱚᱱᱟ ᱫᱚ ᱱᱟᱦᱟᱜ ᱥᱚᱢᱚᱭ ᱟᱨ ᱚᱠᱛᱮ ᱜᱮᱭ ᱞᱟᱹᱭ ᱟᱵᱚᱱᱟ᱾ ᱛᱮᱦᱮᱧ ᱱᱚᱰᱮ ᱡᱟᱨᱣᱟ ᱟᱠᱟᱱ ᱵᱤᱥᱮᱥ ᱠᱟᱭᱛᱮ ᱱᱩᱠᱩ ᱱᱮᱰᱟ ᱜᱚᱴᱟᱝ ᱢᱤᱢᱤᱫ ᱜᱚᱴᱮᱱ ᱴᱚᱴᱷᱟ ᱴᱚᱞᱟ ᱨᱮᱱ ᱥᱮ ᱟᱛᱳ ᱯᱟᱲᱟ ᱨᱮᱱ ᱢᱟᱹᱡᱷᱤ ᱠᱚ, ᱢᱤᱢᱤᱫ ᱜᱚᱴᱮᱱ ᱦᱟᱹᱠᱤᱢ ᱥᱚᱢᱟᱱ ᱱᱩᱠᱩᱣᱟᱜ ᱚᱠᱟ ᱫᱟᱲᱮ ᱥᱮ ᱠᱷᱚᱢᱚᱛᱟ ᱢᱮᱱᱟᱜ ᱛᱟᱠᱚ ᱵᱟᱝ ᱵᱟᱰᱟᱭ ᱠᱟᱨᱚᱱ ᱛᱮ ᱱᱩᱠᱩ ᱟᱛᱳ ᱨᱮᱱ ᱢᱟᱹᱡᱷᱤ ᱢᱟ ᱵᱟᱹᱭ ᱵᱟᱹᱭ ᱛᱮ ᱫᱤᱠᱩ ᱯᱩᱥᱤ ᱥᱟᱶᱛᱮ ᱢᱤᱞᱟᱹᱣ ᱢᱤᱥᱟᱹ ᱠᱟᱛᱮ ᱟᱠᱚᱣᱟᱜ ᱟᱹᱭᱫᱟᱹᱨᱤ ᱥᱮ ᱚᱫᱷᱤᱠᱟᱨ ᱵᱟᱝ ᱵᱟᱲᱟᱭ ᱠᱷᱟᱹᱛᱤᱨ ᱛᱮᱜᱮ ᱚᱠᱟ ᱥᱮᱫ ᱠᱩᱴᱤ ᱚᱱᱛᱮ ᱜᱮ ᱞᱩᱴᱤ ᱠᱚ ᱤᱭᱟᱹᱭᱮᱫ ᱠᱟᱱᱟ ᱟᱨ ᱢᱩᱪᱟᱹᱫ ᱨᱮᱫᱚ ᱞᱚᱯᱚᱝ ᱴᱩᱴᱤ᱾ ᱟᱫᱚ ᱡᱟᱭᱦᱳᱠ, ᱢᱟᱹᱡᱷᱤ ᱮᱡ ᱮ ᱡᱚᱡᱽ, ᱢᱟᱹᱡᱷᱤ ᱢᱤᱫᱴᱮᱱ ᱡᱚᱡᱽ ᱠᱟᱱᱟᱭ, ᱩᱱᱤ ᱡᱩᱫᱤ ᱵᱟᱭ ᱵᱟᱲᱟᱭ ᱠᱷᱟᱱ ᱟᱭᱟᱜ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱᱤᱠ ᱚᱫᱷᱤᱠᱟᱨ, ᱟᱭᱟᱜ ᱟᱹᱛᱩ ᱢᱟ ᱪᱟᱞᱟᱣ ᱵᱟᱱᱟᱣ ᱨᱮᱭᱟᱜ ᱢᱟ ᱫᱩᱨᱮᱨ ᱠᱟᱛᱷᱟ, ᱟᱭᱟᱜ ᱜᱷᱟᱨᱚᱸᱡᱽ ᱜᱮ ᱵᱟᱭ ᱪᱟᱞᱟᱣ ᱫᱟᱲᱮᱭᱟᱜᱼᱟ ᱢᱚᱡᱽ ᱛᱮ᱾ ᱛᱚ ᱵᱚᱨᱛᱚᱢᱟᱱ ᱯᱚᱨᱤᱥᱛᱷᱤᱛᱤ ᱨᱮ ᱜᱚᱴᱟ ᱵᱷᱟᱨᱚᱛ ᱨᱮᱭᱟᱜ ᱚᱠᱟ ᱨᱟᱣᱟ ᱨᱟᱠᱟᱵ ᱟᱠᱟᱱ ᱢᱤᱫ ᱟᱲᱟᱝ ᱢᱤᱫ ᱛᱟᱲᱟᱢ, ᱵᱚᱞᱮ ᱵᱷᱳᱴ ᱫᱚ ᱟᱵᱚᱣᱟᱜ ᱜᱮ ᱟᱨ ᱡᱩᱢᱤᱫ ᱫᱚ ᱵᱚᱞᱮ ᱟᱹᱫᱤᱵᱟᱹᱥᱤ ᱜᱮ᱾ ᱠᱷᱟᱹᱞᱤ ᱠᱚ ᱢᱮᱱᱟ ᱫᱤᱠᱩ, ᱟᱵᱚ ᱵᱤᱵᱷᱤᱱᱱᱚ ᱥᱚᱝᱜᱚᱴᱷᱚᱱ ᱥᱮ ᱚᱨᱜᱟᱱᱟᱭᱡᱮᱥᱚᱱ ᱠᱚ ᱢᱮᱱ ᱮᱫᱟ, ᱡᱩᱢᱤᱫᱚᱜ ᱟᱵᱚᱱ, ᱡᱩᱢᱤᱫᱚᱜ ᱟᱵᱚᱱ᱾ ᱟᱨ ᱠᱚ ᱢᱮᱱᱫᱟ ᱥᱚᱝᱜᱚᱴᱷᱚᱱ ᱵᱚᱱ ᱠᱮᱴᱮᱡᱟ, ᱥᱚᱢᱟᱡᱽ ᱵᱚᱱ ᱠᱮᱴᱮᱡᱟ᱾ ᱚᱠᱟ ᱴᱷᱮᱡ ᱰᱷᱤᱞ ᱠᱟᱱᱟ? ᱚᱠᱟ ᱴᱷᱮᱡ ᱛᱚᱞ ᱫᱚ ᱚᱠᱟ ᱴᱷᱮᱡ ᱰᱷᱤᱞ ᱠᱟᱱᱟ, ᱚᱱᱟ ᱰᱷᱤᱞ ᱴᱷᱮᱡ ᱜᱮ ᱵᱟᱠᱚ ᱥᱮᱸᱫᱽᱨᱟ ᱧᱟᱢᱮᱫ ᱠᱟᱱᱟ᱾ ᱛᱚ ᱢᱟᱹᱡᱷᱤ ᱥᱤᱥᱴᱮᱢ ᱚᱠᱟ ᱞᱟᱦᱟᱛᱮ ᱛᱟᱦᱮᱸ ᱠᱟᱱ ᱪᱟᱭ ᱪᱟᱢᱯᱟ ᱵᱤᱫᱟᱹᱞ ᱨᱮ, ᱚᱠᱟ ᱦᱚᱨᱚ ᱵᱚᱢᱵᱚᱨᱚ ᱪᱟᱭ ᱪᱟᱢᱯᱟ ᱵᱟᱫᱚᱞᱮ ᱠᱚᱭᱰᱟ, ᱱᱤᱭᱟᱹ ᱵᱷᱟᱨᱚᱛ ᱫᱤᱥᱚᱢ ᱨᱮ ᱤᱝᱨᱮᱡᱽ ᱢᱟ ᱢᱩᱪᱟᱹᱫ ᱨᱮᱠᱚ ᱦᱮᱡ ᱮᱱ, ᱚᱱᱟ ᱞᱟᱦᱟᱨᱮ ᱱᱤᱭᱟᱹ ᱫᱤᱥᱚᱢ ᱨᱮ ᱟᱨᱡᱚ ᱵᱤᱫᱮᱥᱤ ᱱᱩᱠᱩ ᱤᱭᱩᱨᱮᱥᱤᱭᱟᱱ ᱵᱨᱟᱦᱢᱚᱱ ᱠᱚ ᱱᱤᱭᱟᱹ ᱫᱤᱥᱚᱢ ᱠᱚ ᱦᱟᱢᱮᱴ ᱠᱮᱫᱟ᱾ ᱦᱟᱢᱮᱴ ᱯᱚᱨ ᱟᱵᱚ ᱡᱟᱹᱛ ᱛᱮ ᱦᱟᱹᱴᱤᱧ ᱠᱟᱛᱮ ᱵᱚᱨᱛᱚᱢᱟᱱ ᱯᱚᱨᱤᱥᱛᱷᱤᱛᱤ ᱨᱮ ᱟᱵᱚ ᱟᱫᱚᱜ ᱥᱮᱫ ᱵᱚᱱ ᱢᱚᱲᱟᱣ ᱟᱠᱟᱱᱟ᱾ ᱡᱮᱢᱚᱱ ᱠᱩᱲᱢᱤ ᱠᱚᱠᱚ ᱟᱱᱫᱳᱞᱚᱱᱮᱫ ᱠᱟᱱᱟ ᱜᱚᱴᱟ, "আমরা আদিবাসী হতে চাই, আদিবাসী হতে চাই।" তো আদিবাসী হতে গেলে তো আদিবাসীদের কি কি আছে, ওটা তো ধরে রাখার প্রয়োজন আছে। এই আমাদের বিভিন্ন এরিয়ায় ᱫᱤᱠᱩ ᱯᱩᱥᱤ ᱦᱚᱲদের মাথায় তো কিছু নাই। ᱚᱱᱮ ᱠᱚ ᱢᱮᱱᱫᱟ, ᱚᱠᱟ ᱪᱤᱯᱥ ᱢᱮᱱᱟᱜ ᱵᱷᱤᱛᱨᱤ ᱨᱮ, ᱚᱱᱟ ᱪᱤᱯᱥ ᱜᱮ ᱡᱩᱫᱤ ᱯᱷᱚᱨᱚ ᱯᱷᱚᱨᱚ ᱥᱟᱰᱮᱭᱟ, ᱵᱞᱩᱴᱩᱛᱷ ᱛᱮ ᱵᱟᱭ ᱠᱟᱹᱢᱤᱭᱟ, ᱛᱟᱦᱞᱮ ᱡᱟᱦᱟᱸᱭ ᱜᱮ ᱟᱢ ᱢᱟᱱᱮ ᱜᱟᱹᱭ ᱰᱟᱝᱨᱟ ᱞᱮᱠᱟᱭ ᱤᱥᱛᱮᱢᱟᱞ ᱢᱮᱭᱟ, ᱵᱷᱳᱴ ᱦᱟᱢᱟᱨᱟ, ᱡᱳᱴ ᱦᱟᱢᱟᱨᱟ, ᱟᱨ ᱤᱥᱟᱨᱟ ᱫᱚ ᱵᱚᱞᱮ ᱩᱱᱠᱩᱣᱟᱜ᱾ ᱡᱳᱴᱚᱜ ᱟᱵᱚᱱ᱾ ᱚᱠᱚᱭᱟᱜ ᱤᱥᱟᱨᱟ ᱛᱮ? ᱫᱤᱠᱩᱣᱟᱜ ᱤᱥᱟᱨᱟ᱾ ᱦᱚᱲ ᱠᱚ ᱢᱮᱱ ᱮᱫᱟ ᱡᱳᱴᱚᱜ ᱟᱵᱚᱱ, ᱦᱚᱲ ᱫᱚ ᱦᱚᱲᱟᱜ ᱠᱟᱛᱷᱟ ᱵᱟᱵᱚᱱ ᱟᱸᱡᱚᱢ ᱮᱫᱟ᱾ ᱫᱤᱠᱩ ᱠᱚ ᱦᱤᱡᱩᱜ ᱠᱟᱱᱟ ᱟᱨᱟᱜ ᱟᱨᱟᱜ, ᱩᱱᱟᱹᱜ ᱫᱤᱱ ᱠᱚ 34 ᱵᱚᱪᱷᱚᱨ, ᱱᱤᱛᱚᱜ ᱢᱟ ᱫᱤᱫᱤ ᱠᱟ ᱡᱟᱢᱟᱱᱟ ᱚᱨ ᱢᱳᱫᱤ ᱠᱟ ᱡᱟᱢᱟᱱᱟ᱾ ᱩᱱᱠᱤᱱ ᱦᱚᱸᱠᱤᱱ ᱢᱮᱱᱫᱟ ᱡᱳᱴᱚᱜ ᱟᱵᱚᱱ᱾ ᱟᱨ ᱠᱤᱪᱷᱩ ᱞᱮᱵᱲᱟ ᱥᱮᱛᱟ ᱥᱟᱱᱛᱟᱞ ᱥᱚᱢᱟᱡᱽ ᱨᱮᱱ ᱱᱮᱛᱟ ᱦᱚᱸ ᱢᱮᱱᱟᱜ ᱠᱚᱣᱟ, ᱥᱚᱢᱟᱡᱽ ᱨᱮᱱ ᱜᱚᱫᱫᱟᱨ᱾ ᱦᱮᱸ, ᱱᱩᱠᱩ 5 ᱵᱚᱪᱷᱚᱨ ᱞᱟᱹᱜᱤᱫ ᱠᱚ ᱥᱟᱞᱟ ᱱᱩᱠᱩ ᱦᱟᱨᱟᱢᱤ᱾ ᱦᱮᱸ, ᱟᱠᱚᱣᱟᱜ ᱚᱫᱷᱤᱠᱟᱨ, ᱥᱟᱝᱵᱤᱫᱷᱟᱱᱤᱠ ᱚᱫᱷᱤᱠᱟᱨ, ᱨᱟᱥᱴᱨᱚᱯᱚᱛᱤ ᱢᱮᱱᱟᱭᱟ ᱱᱤᱛᱚᱜ᱾ ᱟᱹᱫᱤᱵᱟᱹᱥᱤ ᱮᱢᱯᱤ ᱨᱮ ᱟᱹᱫᱤᱵᱟᱹᱥᱤ, ᱮᱢᱮᱞᱮ ᱨᱮ ᱟᱹᱫᱤᱵᱟᱹᱥᱤ, ᱠᱳᱨᱴ, ᱠᱟᱪᱷᱟᱨᱤ, ᱚᱯᱷᱤᱥ, ᱟᱫᱟᱞᱚᱛ, ᱡᱚᱛᱚ ᱡᱟᱭᱜᱟ ᱨᱮ ᱟᱫᱚ ᱟᱹᱫᱤᱵᱟᱹᱥᱤ, ᱨᱟᱥᱴᱨᱚᱯᱚᱛᱤ ᱨᱮ ᱟᱹᱫᱤᱵᱟᱹᱥᱤ, ᱟᱨ ᱪᱟᱞᱟᱣ ᱠᱚᱫᱚ ᱟᱨ ᱟᱹᱪᱩ ᱠᱚᱫᱚ ᱠᱚ ᱦᱩᱭᱩᱜ ᱠᱟᱱᱟ ᱫᱤᱠᱩ ᱯᱩᱥᱤ᱾ ये समझने के लिए, ᱱᱤᱭᱟᱹ ᱫᱚ समझदार के लिए इशारा है काफी᱾ ᱵᱟᱯᱮ ᱵᱩᱡᱷᱟᱹᱣ ᱫᱟᱲᱮᱭᱟᱜ ᱠᱟᱱᱟ, ᱢᱟᱱᱮ ᱡᱚᱛᱚ ᱠᱤᱪᱷᱩ ᱟᱨᱡᱟᱣ ᱨᱮ ᱟᱢ, ᱮᱨ ᱨᱮ ᱟᱢ, ᱟᱨ ᱡᱩᱲᱩ ᱨᱮᱫᱚ ᱩᱱᱤ ᱠᱟᱫᱟ, ᱚᱸᱰᱮ ᱜᱮ ᱟᱹᱠᱷᱨᱤᱧ ᱞᱟᱜᱟᱣ ᱟᱢᱟ᱾ ᱟᱫᱚ ᱢᱚᱝᱜᱚᱞ ᱦᱟᱸᱥᱫᱟᱨ ᱠᱚᱛᱷᱟ ᱥᱩᱱᱵᱤ ᱠᱮᱱᱮ? ᱥᱤᱥᱴᱮᱢ ᱢᱤᱫᱴᱮᱡ ᱟᱹᱰᱤ ᱞᱟᱹᱴᱩ ᱢᱟᱨᱟᱛᱢᱚᱠ ᱥᱤᱥᱴᱮᱢ᱾ ᱦᱮᱸ, ᱫᱤᱞᱞᱤ ᱨᱮᱭᱟᱜ ᱜᱩᱫᱤ ᱨᱮ ᱤᱝᱨᱮᱡᱽ ᱠᱚ ᱫᱩᱲᱩᱵ ᱞᱮᱱᱟ, ᱥᱚᱱᱟ ᱦᱤᱨᱟᱹ ᱢᱚᱛᱤ ᱜᱚᱭᱱᱟ ᱜᱟᱹᱴᱤ ᱠᱚ ᱜᱮᱢᱮᱨᱟᱱᱟ᱾ ᱱᱤᱛᱚᱜ ᱫᱚ ᱤᱝᱨᱮᱡᱽ ᱦᱚᱯᱚᱱ ᱦᱟᱹᱠᱤᱢ ᱠᱚ ᱛᱟᱦᱮᱸ ᱠᱟᱱᱟ, ᱫᱤᱠᱩ ᱦᱚᱯᱚᱱ ᱦᱟᱹᱠᱤᱢ, ᱵᱤᱛᱟᱹ ᱵᱤᱛᱟᱹ ᱡᱩᱢᱤ ᱠᱚ ᱥᱚᱝ ᱠᱮᱫᱟ ᱱᱩᱠᱩ ᱡᱳᱫᱽᱫᱟᱨ ᱡᱚᱢᱤᱫᱟᱨ ᱢᱚᱦᱟᱡᱚᱱ᱾ ᱟᱨ ᱟᱵᱚ ᱫᱚ ᱵᱷᱟᱨᱚᱛ ᱜᱚᱜᱚ ᱠᱚ ᱱᱟᱹᱛᱷᱩᱱ ᱞᱮᱫᱮᱭᱟ ᱥᱮ ᱜᱩᱢᱟᱹᱭ ᱞᱮᱫᱮᱭᱟ ᱠᱚ ᱥᱮ ᱵᱟᱝ? ᱱᱤᱛᱚᱜ ᱦᱚᱸ ᱜᱩᱢᱟᱹᱭ ᱨᱮᱜᱮ ᱢᱮᱱᱟᱭᱟ᱾ ᱛᱚ ᱱᱤᱭᱟᱹ ᱥᱚᱨᱦᱟᱭ ᱨᱮᱭᱟᱜ ᱚᱠᱟ ᱫᱤᱥ ᱦᱩᱫᱤᱥ ᱢᱤᱫ ᱛᱮ ᱡᱩᱫᱤ ᱵᱚᱱ ᱥᱚᱨᱦᱟᱭᱚᱜᱼᱟ, ᱚᱠᱟ ᱪᱷᱩᱴᱤ ᱪᱷᱟᱴᱟ ᱢᱮᱱᱟᱜᱼᱟ, ᱟᱭᱢᱟ ᱦᱚᱲ ᱜᱮ ᱢᱮᱱᱟᱜ ᱠᱚᱣᱟ, ᱵᱮᱲᱟ ᱱᱤᱭᱟᱹ ᱦᱟᱹᱨ ᱫᱚ ᱛᱤᱥ ᱤᱧ ᱪᱟᱞᱟᱜᱼᱟ? ᱠᱟᱹᱞᱤ ᱨᱮᱫᱚ ᱫᱮᱵᱤ ᱨᱮᱫᱚ ᱵᱟᱭ ᱫᱤᱥᱟᱹᱭᱮᱫᱟ, ᱫᱮᱵᱤ ᱨᱮᱫᱚ ᱴᱷᱤᱠ ᱜᱮ ᱪᱟᱞᱟᱜ ᱠᱟᱱᱟ, ᱢᱤᱫ ᱥᱟᱶᱛᱮ ᱵᱟᱝ ᱦᱩᱭᱩᱜ ᱠᱟᱱᱟ, ᱜᱚᱴᱟ ᱯᱚᱥᱪᱤᱢ ᱵᱚᱝᱜᱚ ᱨᱮ ᱵᱟᱝ ᱦᱩᱭᱩᱜ ᱠᱟᱱᱟ᱾ ᱟᱫᱚ ᱪᱮᱠᱟᱛᱮ ᱥᱚᱢᱚᱭᱮ ᱧᱟᱢ ᱮᱫᱟ? ᱛᱚ ᱥᱚᱨᱦᱟᱭ ᱨᱮᱫᱚ ᱵᱟᱭ ᱧᱟᱢᱟ, ᱵᱚᱞᱮ ᱢᱤᱫ ᱛᱮᱵᱚᱱ ᱠᱚᱨᱟᱣ ᱞᱮᱠᱷᱟᱡ ᱱᱟᱹᱭᱦᱟᱹᱨ ᱨᱮᱭᱟᱜ ᱥᱚᱨᱦᱟᱭ ᱨᱮᱫᱚ ᱵᱟᱭ ᱧᱟᱢᱟ᱾ ᱮᱴᱟ ᱠᱚᱛᱷᱟ ᱦᱚᱞᱚ ᱵᱩᱲᱵᱟᱠ᱾ ᱢᱮᱱ ᱨᱮᱭᱟᱜ ᱟᱭᱢᱟ ᱢᱮᱱᱟᱜᱼᱟ᱾ ᱟᱵᱚᱣᱟᱜ ᱟᱹᱨᱤᱪᱟᱹᱞᱤ, ᱜᱚᱡᱚᱜ, ᱢᱟᱱᱮ ᱡᱟᱱᱟᱢᱚᱜ ᱠᱷᱚᱱ ᱜᱚᱡᱚᱜ ᱦᱟᱹᱵᱤᱡ ᱨᱮᱭᱟᱜ ᱚᱠᱟ ᱥᱮᱨᱣᱟ ᱢᱮᱱᱟᱜ ᱛᱟᱵᱚᱱ, ᱥᱮᱨᱣᱟ ᱢᱟᱱᱮ ᱨᱮᱸᱜᱮᱡ ᱱᱟᱪᱟᱨ ᱦᱚᱲ, ᱟᱱᱯᱟᱲ ᱦᱚᱲ ᱜᱮᱠᱚ ᱫᱷᱚᱨᱚᱢ ᱮᱫᱟ, ᱟᱨ ᱫᱷᱚᱨᱚᱢ ᱨᱮᱭᱟᱜ ᱥᱤᱵᱟᱹᱲ ᱥᱟᱸᱰᱟᱥᱤ ᱠᱚ ᱚᱰᱟᱣ ᱮᱫᱟ, ᱥᱮ ᱵᱟᱝ? ᱥᱤᱵᱟᱹᱲ ᱥᱟᱸᱰᱟᱥᱤ, ᱫᱷᱚᱨᱚᱢ ᱟᱨ ᱨᱟᱡᱽᱱᱤᱛᱤ ᱫᱚ ᱮᱢᱚᱱ ᱡᱟᱭᱜᱟ ᱨᱮ ᱯᱚᱨᱤᱥᱛᱷᱤᱛᱤ ᱨᱮ ᱠᱚ ᱟᱹᱜᱩ ᱠᱟᱫᱟ, ᱥᱤᱵᱟᱹᱲ ᱥᱟᱸᱰᱟᱥᱤ ᱠᱟᱱᱟ ᱠᱤᱱᱛᱩ᱾ ᱦᱮᱸ, ᱢᱟᱱᱮ ᱠᱟᱹᱢᱤ ᱵᱮᱜᱚᱨ ᱡᱚᱢ, ᱠᱚᱨᱚᱢ ᱵᱮᱜᱚᱨ ᱫᱷᱚᱨᱚᱢ ᱵᱟᱹᱱᱩᱜ, ᱠᱟᱹᱢᱤ ᱵᱮᱜᱚᱨ ᱡᱚᱢ᱾ ᱥᱚᱝᱵᱤᱫᱷᱟᱱ ᱛᱟᱞᱟᱛᱮ ᱥᱚᱢᱟᱡᱽ ᱨᱮᱜᱮ ᱵᱚᱭᱦᱟ ᱡᱩᱲᱩ ᱛᱟᱢ ᱫᱚ᱾ ᱡᱩᱲᱩ ᱚᱠᱟᱨᱮ ᱢᱮᱱᱟᱜᱼᱟ? ᱥᱚᱢᱟᱡᱽ ᱨᱮ᱾ ST ᱧᱩᱛᱩᱢ ᱛᱮ ᱥᱟᱨᱴᱤᱯᱷᱤᱠᱮᱴ ᱩᱫᱩᱜ ᱠᱟᱛᱮ ᱟᱨ ᱠᱚ ᱞᱟᱹᱭᱮᱫ ᱠᱟᱱᱟ, ᱡᱟ ᱠᱚᱨᱮᱪᱩ ᱢᱩᱭ ᱠᱚᱨᱮᱪᱩ, ᱯᱚᱲᱤ ᱯᱟᱲᱤᱪᱩ᱾ ᱟᱭᱢᱟᱭ ᱯᱟᱲᱦᱟᱣ ᱠᱟᱱᱟ ᱟᱵᱚᱨᱮᱱ ᱢᱟᱹᱭ ᱫᱚ, ᱵᱟᱹᱵᱩ ᱫᱚ ᱢᱚᱬᱮ ᱪᱟᱵᱟ ᱪᱟᱹᱠᱨᱤᱭᱮᱫᱟᱭ ᱵᱮᱴᱟ, ᱦᱟᱢ ᱠᱷᱩᱥ ᱛᱚ ᱫᱩᱱᱤᱭᱟ ᱠᱷᱩᱥ, ᱮᱨᱟᱢ ᱧᱮᱞᱮ ᱛᱟᱭᱟ ᱪᱚᱨᱚᱠ ᱪᱤᱠᱟᱹᱲ ᱦᱟᱭ᱾ ᱵᱟᱥ, ᱟᱭ ᱦᱟᱢᱟᱨᱟ, ᱤᱧᱟᱹᱜ ᱚᱲᱟᱜ, ᱤᱧᱟᱹᱜ ᱫᱩᱣᱟᱹᱨ, ᱤᱧᱨᱮᱱ, ᱤᱧᱟᱹᱜ ᱜᱟᱹᱰᱤ, ᱡᱚᱛᱚ ᱠᱤᱪᱷᱩ ᱤᱧ ᱱᱤᱭᱮ ᱛᱮ ᱵᱮᱥᱛᱚ ᱢᱮᱱᱟᱜ ᱠᱚᱣᱟ᱾ ᱥᱚᱢᱟᱡᱽ ᱱᱤᱭᱮ ᱛᱮᱫᱚ ᱵᱟᱝ᱾ ᱚᱠᱟ ᱥᱚᱢᱟᱡᱽ ᱛᱮ ᱟᱵᱚ ᱡᱩᱲᱩ ᱵᱚᱱ ᱧᱟᱢ ᱠᱟᱜ, ᱚᱠᱟ ᱥᱚᱢᱟᱡᱽ ᱱᱤᱭᱮ ᱛᱮ ᱛᱮᱦᱮᱧ ᱵᱟᱧᱪᱟᱣ ᱢᱮᱱᱟᱜ ᱵᱚᱱ, ᱚᱠᱟ ᱡᱟᱱᱟᱢ ᱠᱷᱚᱡ ᱜᱚᱡᱚᱜ ᱦᱟᱹᱵᱤᱡ ᱨᱮᱭᱟᱜ ᱥᱮᱨᱣᱟ ᱵᱚᱱ ᱠᱚᱨᱟᱣ ᱟᱹᱜᱩᱭᱮᱫ ᱠᱟᱱ, ᱵᱟᱲᱟᱭᱟᱯᱮ ᱡᱮ ᱜᱚᱡᱚᱜ ᱛᱮ ᱞᱮᱸᱜᱟ ᱛᱤ ᱛᱮ ᱛᱤᱨᱮᱠᱚ ᱠᱟᱹᱢᱤ ᱨᱮᱠᱚ ᱞᱟᱜᱟᱣᱟ? ᱟᱭᱢᱟ ᱦᱚᱲ ᱜᱮ ᱵᱟᱠᱚ ᱵᱟᱲᱟᱭᱟ, ᱢᱟᱹᱡᱷᱤ ᱠᱩᱞᱤ ᱠᱚᱯᱮ ᱱᱟᱦᱟᱜ, ᱵᱟᱠᱚ ᱵᱟᱲᱟᱭᱟ ᱞᱮᱸᱜᱟ ᱛᱤ ᱛᱤᱱ ᱥᱚᱢᱚᱭ ᱠᱚ ᱵᱮᱵᱚᱦᱟᱨᱟ ᱢᱤᱫᱴᱮᱡ ᱢᱟᱱᱣᱟᱣᱟᱜ ᱡᱤᱵᱚᱱ ᱨᱮ᱾ ᱚᱠᱟ ᱠᱟᱹᱢᱤ ᱫᱚ ᱢᱤᱫ ᱫᱷᱟᱣ ᱜᱮ ᱦᱩᱭᱩᱜᱼᱟ, ᱫᱩᱵᱟᱨᱟ ᱫᱚ ᱵᱟᱝ ᱨᱩᱣᱟᱹᱲᱟ, ᱚᱱᱟ ᱠᱟᱹᱢᱤ ᱫᱚ ᱞᱮᱸᱜᱟ ᱛᱤ ᱛᱮᱠᱚ ᱤᱥᱛᱮᱢᱟᱞᱟ᱾ ᱜᱚᱡᱚᱜ ᱨᱮ ᱢᱤᱫᱴᱮᱡ ᱢᱟᱱᱣᱟ ᱢᱤᱫ ᱫᱷᱟᱣ ᱜᱮ ᱦᱟᱥᱟ ᱵᱟᱭ ᱦᱩᱭᱩᱜᱼᱟ᱾ ᱵᱟᱵᱚᱱ ᱵᱟᱲᱟᱭ ᱛᱮ ᱟᱵᱚ ᱠᱚ ᱨᱚᱲ ᱢᱟᱸᱜᱟᱞ ᱵᱚᱱᱟ᱾ ᱥᱤᱸᱫᱩᱨ ᱢᱤᱫ ᱫᱷᱟᱣ ᱜᱮᱢ ᱥᱤᱸᱫᱩᱨᱮᱭᱟ, ᱛᱟᱭᱚᱢ ᱛᱮᱢ ᱥᱤᱸᱫᱩᱨᱮᱭᱟ? ᱵᱟᱝ᱾ ᱵᱷᱟᱸᱰᱟᱱ ᱨᱮ, ᱜᱷᱟᱴ ᱨᱮ, ᱚᱠᱟ ᱠᱟᱹᱢᱤ ᱫᱚ ᱢᱤᱫᱴᱮᱱ ᱢᱟᱱᱣᱟ ᱡᱤᱵᱚᱱ ᱨᱮ, ᱢᱤᱫᱴᱮᱱ ᱥᱚᱢᱟᱡᱽ ᱨᱮᱭᱟᱜ ᱡᱤᱭᱚᱱ ᱨᱮ ᱢᱤᱫ ᱫᱷᱟᱣ ᱜᱮ ᱦᱩᱭᱩᱜᱼᱟ᱾ ᱚᱱᱠᱟ ᱟᱭᱢᱟ ᱢᱮᱱᱟᱜᱼᱟ ᱪᱮᱪᱮᱫ ᱡᱚᱝ ᱨᱮ᱾ ᱥᱚᱢᱟᱡᱽ ᱨᱮ ᱢᱟᱹᱡᱷᱤ ᱠᱚ ᱡᱩᱫᱤ ᱠᱚ ᱵᱟᱲᱟᱭᱟ, ᱛᱟᱦᱞᱮ ᱟᱵᱚᱨᱮᱱ ᱫᱟᱨᱟᱭ ᱠᱟᱱ ᱯᱤᱲᱦᱤ ᱠᱚ ᱮᱢ ᱪᱟᱞ ᱦᱚᱴᱚ ᱟᱠᱚᱣᱟ, ᱟᱨ ᱫᱟᱨᱟᱭ ᱠᱟᱱ ᱯᱤᱲᱦᱤ ᱚᱱᱟ ᱠᱚ ᱟᱹᱜᱩ ᱤᱫᱤᱭᱟ, ᱟᱨᱦᱚᱸ ᱦᱤᱡᱩᱜ ᱠᱟᱱ ᱠᱚ ᱯᱤᱲᱦᱤ ᱚᱱᱟ ᱠᱚ ᱮᱢ ᱪᱟᱞ ᱦᱚᱴᱚ ᱟᱠᱚᱣᱟ᱾ ᱚᱱᱟ ᱠᱷᱟᱱ ᱜᱮ ᱥᱚᱢᱟᱡᱽ ᱵᱮᱵᱚᱥᱛᱷᱟ᱾ ᱥᱚᱢᱟᱡᱽ ᱵᱮᱵᱚᱥᱛᱷᱟ ᱡᱩᱫᱤ ᱵᱚᱱ ᱥᱤᱢᱟᱹᱲ ᱦᱚᱪᱚᱜᱼᱟ, ᱵᱟᱥ, ᱫᱤᱠᱩ ᱠᱚ ᱢᱮᱱᱟ, "ᱛᱳᱢᱟᱨᱴᱟ ᱵᱷᱟᱞᱳ ᱱᱟᱦᱟᱭ, ᱦᱟᱢᱟᱨᱴᱟ ᱵᱷᱟᱞᱳ᱾" ᱥᱟᱞᱟ ᱟᱹᱫᱤᱵᱟᱹᱥᱤ ᱡᱩᱫᱤ inhabitants of India, descendants of India in the beginning ᱠᱟᱱᱟ ᱠᱚ, ᱱᱚᱰᱮᱱ ᱠᱚ ᱯᱟᱹᱦᱤᱞ ᱠᱟᱱᱟ ᱠᱚ, ᱢᱩᱪᱟᱹᱫ ᱠᱟᱱᱟ ᱠᱚ, ᱵᱚᱞᱮ ᱱᱩᱠᱩ ᱜᱮᱠᱚ ᱢᱮᱛᱟ ᱠᱚ ᱠᱟᱱᱟ ᱛᱚᱨᱟ ᱡᱟᱱᱤᱥ ᱱᱟ᱾ ᱵᱮᱰᱚᱭ ᱥᱟᱶᱛᱟᱞ ᱨᱮ ᱜᱚᱴᱟ ᱵᱤᱥᱥᱚ ᱪᱟᱞᱟᱭᱞᱳ ᱮᱠᱫᱤᱱ ᱦᱚᱨᱚᱯᱯᱟ ᱥᱤᱱᱫᱷᱩ ᱥᱚᱵᱷᱚᱛᱟ ᱢᱚᱦᱮᱧᱡᱳ ᱫᱟᱲᱳ᱾ ᱜᱚᱴᱟ ᱵᱤᱥᱥᱚ ᱠᱚ ᱪᱟᱞᱟᱣᱮᱫ ᱛᱟᱦᱮᱱᱟ᱾ ᱪᱮᱫ ᱞᱮᱠᱟ ᱫᱤᱢᱟᱜᱽ ᱛᱟᱦᱮᱸ ᱠᱟᱱ ᱛᱟᱠᱚᱣᱟ ᱱᱩᱠᱩ ᱦᱚᱲ, ᱪᱮᱠᱟ ᱛᱮᱠᱚ ᱞᱟᱹᱲᱦᱟᱹᱭᱮᱱᱟ, ᱪᱮᱠᱟᱛᱮ ᱱᱩᱠᱩ ᱥᱚᱨᱚᱞ ᱥᱚᱦᱚᱡ ᱦᱚᱲ ᱱᱩᱠᱩ ᱢᱤᱫ ᱫᱤᱱ ᱟᱜ ᱩᱯᱟᱹᱲᱤ ᱥᱟᱵ ᱠᱟᱛᱮ ᱦᱚᱲ ᱥᱟᱛᱮ ᱞᱟᱹᱲᱦᱟᱹᱭᱚᱜ ᱠᱚ ᱟᱨᱟᱢᱵᱷᱚ ᱞᱮᱫᱟ᱾ ᱱᱤᱭᱟᱹ ᱨᱮᱭᱟᱜ ᱤᱛᱤᱦᱟᱥ ᱠᱤ ᱵᱟᱲᱟᱭ ᱵᱟᱹᱱᱩᱜᱼᱟ? ᱵᱟᱲᱟᱭ ᱡᱟᱹᱨᱩᱲᱟ, ᱢᱚᱱᱮ ᱨᱟᱜᱟ᱾ ᱠᱟᱨᱚᱱ ᱟᱜᱟᱢ ᱟᱨ ᱱᱟᱜᱟᱢ ᱡᱩᱫᱤ ᱵᱟᱵᱚᱱ ᱵᱟᱲᱟᱭᱟ, ᱫᱟᱨᱟᱭ ᱠᱟᱱ ᱫᱤᱱ ᱱᱚᱜᱼᱚᱭ ᱡᱮ ᱥᱚᱨᱦᱟᱭ ᱚᱠᱟ ᱵᱚᱱ ᱱᱮᱰᱟ ᱟᱹᱜᱩ ᱟᱠᱟᱫ, ᱱᱤᱭᱟᱹ ᱥᱚᱨᱦᱟᱭ ᱦᱚᱸ ᱵᱟᱝ ᱛᱟᱦᱮᱱᱟ᱾ ᱟᱵᱚ ᱵᱚᱱ ᱢᱚᱦᱚᱨ ᱢᱮᱴᱟᱜᱼᱟ, ᱱᱤᱭᱟᱹ ᱫᱷᱟᱹᱨᱛᱤ ᱠᱷᱚᱱ ᱵᱚᱱ ᱟᱫ ᱪᱟᱵᱟᱜᱼᱟ ᱰᱟᱭᱱᱳᱥᱚᱨ ᱞᱮᱠᱟ ᱢᱤᱫ ᱫᱤᱱ᱾ ᱛᱚ ᱫᱤᱥᱟᱹ ᱨᱩᱣᱟᱹᱲ ᱦᱩᱭᱩᱜᱼᱟ᱾ ᱥᱚᱨᱦᱟᱭ ᱨᱮᱢᱟ ᱨᱟᱹᱥᱠᱟᱹ ᱜᱮ, ᱟᱹᱰᱤ ᱨᱟᱹᱥᱠᱟᱹ᱾ ᱤᱧ ᱦᱚᱸ ᱥᱮᱨᱮᱧ ᱥᱟᱱᱟᱭᱤᱧᱟ, ᱥᱮᱨᱮᱧ ᱫᱚ ᱢᱟᱱᱮ ᱥᱤᱠᱟᱹᱨᱤᱭᱟᱹ ᱦᱚᱲ ᱠᱟᱱ ᱜᱤᱭᱟᱹᱧ, ᱠᱤᱱᱛᱩ ᱪᱮᱫ ᱤᱧ ᱢᱮᱱᱟ, ᱥᱮ ᱵᱟᱝ? ᱢᱚᱱᱮ ᱨᱟᱜᱟ᱾ ᱥᱟᱱᱟᱢ ᱦᱚᱲ ᱜᱮ ᱛᱮᱦᱮᱧ ᱥᱚᱨᱦᱟᱭ ᱨᱮ ᱫᱩᱠ ᱫᱤᱱ ᱠᱟᱱ ᱨᱮᱦᱚᱸ ᱥᱚᱨᱦᱟᱭ ᱫᱚ ᱦᱟᱹᱛᱤ ᱞᱮᱠᱟᱱ ᱯᱚᱨᱚᱵᱽ ᱠᱟᱱᱟ ᱵᱚᱭᱦᱟ ᱢᱤᱥᱨᱟ ᱠᱚᱣᱟᱜ᱾ ᱦᱮᱸ, ᱡᱟᱭᱦᱳᱠ, ᱥᱟᱱᱟᱢ ᱠᱚ ᱛᱮᱦᱮᱧ ᱱᱚᱰᱮ ᱚᱠᱟ ᱢᱩᱞ ᱱᱤᱵᱟᱥᱤ ᱢᱟᱹᱡᱷᱤ ᱞᱚ ᱢᱚᱦᱚᱞ ᱠᱷᱚᱱ ᱚᱠᱟ ᱥᱟᱱᱟᱢ ᱢᱟᱹᱡᱷᱤ ᱠᱚ ᱢᱤᱫ ᱠᱟᱛᱮᱱ ᱢᱤᱫ ᱛᱟᱲᱟᱢ ᱢᱤᱫ ᱟᱲᱟᱝ ᱟᱨ ᱫᱟᱨᱟᱭ ᱠᱟᱱ ᱫᱤᱱ ᱨᱮ ᱢᱤᱫᱴᱮᱱ ᱮᱵᱷᱮᱱ ᱟᱲᱟᱝ ᱱᱟᱣᱟ ᱤᱛᱤᱦᱟᱥ ᱛᱮᱭᱟᱨᱚᱜ ᱞᱟᱹᱜᱤᱫ ᱱᱤᱭᱟᱹ ᱨᱮ ᱥᱟᱢᱤᱞ ᱠᱟᱛᱮᱱ ᱥᱟᱱᱟᱢ ᱠᱚ ᱟᱨ ᱢᱤᱫ ᱫᱷᱟᱣ ᱤᱧ ᱛᱚᱨᱚᱯ ᱠᱷᱚᱱ ᱦᱩᱞ ᱡᱚᱦᱟᱨ᱾ ᱟᱨᱚ ᱯᱷᱩᱨᱜᱟᱹᱞ ᱞᱟᱹᱜᱤᱫ ᱞᱟᱹᱲᱦᱟᱹᱭ ᱞᱟᱜᱟᱣ ᱵᱚᱱᱟ᱾ ᱵᱟᱵᱚᱱ ᱟᱡᱟᱫᱟ ᱵᱷᱟᱨᱚᱛ ᱫᱤᱥᱚᱢ ᱥᱟᱹᱫᱷᱤᱱ ᱨᱮᱦᱚᱸ ᱟᱵᱚ ᱵᱟᱵᱚᱱ ᱥᱟᱹᱫᱷᱤᱱ ᱞᱮᱱ, ᱟᱹᱭᱫᱟᱹᱨᱤ ᱠᱚ ᱨᱮᱡ ᱮᱫ ᱵᱚᱱ, ᱚᱞᱚᱜ ᱟᱹᱠᱤᱞ ᱨᱟᱡᱚᱴ ᱵᱮᱜᱚᱨ ᱛᱮ᱾ ᱥᱟᱱᱟᱢ ᱠᱚ ᱡᱚᱦᱟᱨ᱾